ᱦᱮᱸ, ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱟᱫᱚ ᱥᱟᱵᱥᱠᱨᱟᱭᱤᱵ ᱛᱟᱵᱚᱱ ᱯᱮ᱾ ᱟᱭᱢᱟ ᱫᱤᱱ ᱯᱚᱨ ᱞᱤᱧ ᱦᱮᱡ ᱮᱱᱟ ᱟᱵᱟᱨ ᱠᱮᱢᱮᱨᱟ ᱥᱟᱢᱟᱝ ᱨᱮ᱾ ᱤᱧ ᱦᱚᱸ ᱦᱮᱡ ᱠᱟᱱᱟ᱾ ᱦᱳᱭ᱾ ᱟᱯᱮ ᱥᱟᱢᱟᱝ ᱨᱮ ᱥᱚᱦᱚᱨ ᱠᱷᱚᱱ ᱤᱧ ᱦᱮᱡ ᱥᱮᱴᱮᱨ ᱠᱟᱱᱟ᱾ ᱥᱚᱦᱚᱨ ᱠᱷᱚᱱ ᱥᱚᱦᱚᱨ ᱥᱮᱴᱮᱨ ᱦᱮᱡ ᱠᱟᱱᱟ᱾ ᱛᱚ ᱛᱮᱦᱮᱧᱟᱜ ᱢᱩᱞ ᱴᱚᱯᱤᱠ ᱫᱚ ᱦᱩᱭᱩᱜ ᱠᱟᱱᱟ ᱡᱮ ᱟᱹᱞᱤᱧ ᱞᱤᱧ ᱪᱟᱞᱟᱜ ᱠᱟᱱᱟ ᱦᱟᱱᱛᱮ ᱞᱚᱴᱟᱨᱤ ᱴᱤᱠᱤᱴ ᱦᱟᱛᱟᱣ᱾ ᱞᱚᱴᱟᱨᱤ ᱨᱮ ᱵᱟᱭᱤᱠ ᱠᱚ ᱧᱟᱢᱚᱜᱼᱟ᱾ ᱛᱚ ᱛᱮᱦᱮᱧ ᱫᱚ ᱠᱚᱞᱟᱦᱟᱴᱤ ᱨᱮ ᱵᱚᱞᱮ ᱦᱩᱭᱩᱜ ᱠᱟᱱᱟ ᱞᱚᱴᱟᱨᱤ ᱜᱟᱛᱮ᱾ ᱦᱳᱭ, ᱠᱷᱩᱫᱨᱚ ᱠᱩᱴᱤᱨ ᱥᱤᱞᱯᱚ ᱢᱮᱞᱟ ᱩᱯᱚᱞᱚᱠᱠᱷᱮ ᱞᱚᱴᱟᱨᱤ ᱠᱚ ᱦᱩᱭ ᱦᱚᱪᱚᱭᱮᱫᱟ ᱟᱨᱠᱤ, ᱫᱤᱱᱟᱹᱢ ᱫᱤᱱ ᱜᱮ ᱦᱩᱭᱩᱜ ᱠᱟᱱᱟ᱾ ᱦᱳᱭ, ᱫᱤᱱᱟᱹᱢ ᱜᱮ ᱦᱩᱭᱩᱜ ᱠᱟᱱᱟ, ᱰᱨᱚ ᱦᱩᱭᱩᱜ ᱠᱟᱱᱟ᱾ ᱛᱚ ᱚᱱᱟᱛᱮ ᱛᱮᱦᱮᱧ ᱫᱚ ᱞᱤᱧ ᱦᱟᱛᱟᱣᱟ, ᱤᱧ ᱫᱚ ᱵᱟᱝ ᱨᱮᱜᱮ ᱱᱩᱭ ᱦᱟᱛᱟᱣᱟ᱾ ᱱᱩᱭᱟᱜ ᱠᱚᱯᱟᱞ ᱟᱹᱰᱤ ᱢᱮᱱᱫᱟ᱾ ᱦᱳᱭ, ᱠᱚᱯᱟᱞ ᱟᱹᱰᱤ ᱢᱚᱡᱽ ᱜᱮᱛᱟᱭᱟ᱾ ᱛᱚ ᱛᱮᱦᱮᱧ ᱵᱟᱹᱱᱩᱜ ᱛᱤᱧᱟᱹ ᱠᱚᱯᱟᱞ ᱜᱮ, ᱟᱹᱰᱤ ᱵᱷᱟᱜᱽᱜᱚ, ᱛᱮᱦᱮᱧᱟᱜ ᱫᱤᱱ ᱨᱮᱱᱟᱜ ᱵᱷᱟᱜᱽᱜᱚ ᱟᱹᱰᱤ ᱢᱚᱡᱽ ᱜᱮ ᱛᱤᱧᱟᱹ ᱯᱟᱥᱮᱡ, ᱚᱱᱠᱟᱧ ᱪᱤᱱᱛᱟᱹᱭᱮᱫᱟ, ᱦᱩᱫᱤᱥ ᱨᱮ ᱦᱮᱡ ᱠᱟᱱ ᱛᱤᱧᱟᱹ ᱚᱱᱠᱟ᱾ ᱛᱚ ᱚᱱᱟ ᱞᱟᱹᱜᱤᱫ ᱤᱧ ᱪᱮᱫ, ᱠᱟᱴᱟᱣ ᱟᱹᱧ᱾ ᱦᱳᱭ᱾ ᱚᱠᱟ ᱥᱮᱫ ᱭᱟ ᱰᱟᱦᱟᱨ? ᱛᱚ ᱱᱩᱭᱟᱜ ᱨᱟᱥᱤ ᱯᱷᱚᱞ ᱞᱤᱧ ᱧᱮᱞ ᱠᱮᱫ ᱛᱟᱭᱟ, ᱟᱹᱰᱤ ᱢᱚᱡᱽ ᱜᱮᱛᱟᱭᱟ ᱨᱟᱥᱤ ᱯᱷᱚᱞ ᱫᱚ᱾ ᱟᱛᱚᱝᱠᱤᱛᱚ᱾ ᱚᱱᱟ ᱦᱤᱥᱟᱹᱵ ᱛᱮ ᱵᱚᱛᱚᱨ ᱜᱮᱛᱟᱭᱟ, ᱟᱹᱰᱤ ᱵᱚᱛᱚᱨ ᱜᱮᱛᱟᱭᱟ ᱨᱟᱥᱤ ᱯᱷᱚᱞ᱾ ᱛᱚ ᱚᱱᱟ ᱦᱤᱥᱟᱹᱵ ᱛᱮᱜᱮ ᱯᱨᱮᱰᱤᱠᱥᱚᱱ ᱠᱟᱛᱮ ᱢᱤᱫᱴᱮᱡ ᱥᱚᱝᱠᱷᱟ ᱞᱤᱧ ᱵᱮᱱᱟᱣ ᱠᱮᱫᱟ᱾ ᱱᱤᱛᱚᱜ ᱥᱮᱱ ᱠᱟᱛᱮ ᱞᱤᱧ ᱧᱮᱞᱟ ᱚᱱᱟ ᱥᱚᱝᱠᱷᱟ, ᱚᱱᱟ ᱱᱟᱢᱵᱟᱨ ᱨᱮᱭᱟᱜ ᱴᱤᱠᱤᱴ ᱢᱮᱱᱟᱜᱼᱟ ᱥᱮ ᱵᱟᱝ᱾ ᱛᱟᱦᱮᱱ ᱠᱷᱟᱡ ᱫᱚ ᱚᱱᱟ ᱨᱮᱜᱮ ᱵᱟᱭᱤᱠ ᱫᱚ ᱞᱤᱧ, ᱟᱨᱠᱤ ᱤᱧ ᱫᱚ ᱵᱟᱝ, ᱱᱩᱭᱮ ᱧᱟᱢᱟ᱾ ᱵᱟᱭᱤᱠ ᱫᱚᱞᱮ ᱧᱟᱢᱟ᱾ ᱟᱨ ᱠᱷᱚᱵᱚᱨ ᱢᱟ ᱠᱷᱟᱨᱟᱯ᱾ ᱰᱟᱦᱟᱨ ᱨᱮᱢᱟ ᱫᱟᱜ᱾ ᱧᱮᱞ ᱧᱟᱢᱚᱜ ᱠᱟᱱᱟ ᱰᱟᱦᱟᱨ ᱩᱱᱩᱢ ᱠᱟᱱᱟ᱾ ᱩᱱᱩᱢ ᱪᱟᱵᱟᱣ ᱠᱟᱱᱟ᱾ ᱪᱮᱫ ᱞᱮᱠᱟᱛᱮ? ᱱᱤᱝᱠᱟᱛᱮ ᱛᱟᱵᱚᱜ ᱞᱟᱜᱟᱜᱼᱟ᱾ ᱞᱟᱹᱣᱠᱟᱹ ᱠᱚ ᱵᱟᱹᱱᱩᱜ ᱠᱚᱣᱟ᱾ ᱞᱟᱹᱣᱠᱟᱹ ᱢᱟ ᱵᱟᱹᱱᱩᱜ᱾ ᱧᱩᱦᱩᱢ ᱱᱟ ᱱᱤᱛᱚᱜ ᱫᱚᱠᱚ ᱟᱫᱮᱨ ᱠᱮᱫᱟ᱾ ᱟᱫᱮᱨ ᱱᱚᱝᱠᱟᱛᱮ ᱵᱨᱤᱡᱽ ᱠᱚ ᱵᱮᱱᱟᱣ ᱮᱫᱟ᱾ ᱵᱨᱤᱡᱽ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱟᱪᱪᱷᱟ, ᱵᱟᱝ, ᱱᱤᱛᱚᱜ ᱱᱚᱸᱰᱮ ᱞᱤᱧ ᱛᱟᱵᱚᱜᱼᱟ᱾ ᱪᱟᱞᱟᱜ ᱟᱵᱚᱱ ᱡᱚᱛᱚ ᱦᱚᱲ᱾ ᱡᱚᱛᱚ ᱦᱚᱲ ᱪᱟᱞᱟᱜ ᱟᱞᱮ᱾ ᱦᱟᱱᱟ ᱟᱲᱮ ᱢᱮᱱᱟᱜᱼᱟ, ᱦᱟᱱᱛᱮ ᱯᱮ ᱧᱮᱞ ᱧᱟᱢ ᱮᱫᱟ, ᱧᱮᱞ ᱠᱮᱫᱟ ᱯᱮ ᱛᱚ᱾ ᱧᱮᱞ ᱠᱮᱫᱟ ᱯᱮ᱾ ᱱᱤᱭᱟᱹ ᱛᱟᱵ ᱞᱟᱜᱟᱜᱼᱟ᱾ ᱦᱳᱭ᱾ ᱯᱟᱭᱨᱟ ᱯᱟᱭᱨᱟ ᱛᱮᱞᱤᱧ ᱛᱟᱵᱟ᱾ ᱛᱟᱨᱯᱚᱨ ᱦᱟᱱᱟ ᱟᱲᱮ ᱨᱮ ᱵᱚᱞᱮ ᱴᱤᱠᱤᱴ ᱠᱚ ᱟᱹᱠᱷᱨᱤᱧ ᱮᱫᱟ᱾ ᱴᱤᱠᱤᱴ ᱞᱤᱧ ᱦᱟᱛᱟᱣᱟ᱾ ᱦᱟᱛᱟᱣ ᱵᱟᱲᱟ ᱠᱟᱛᱮ ᱟᱨᱦᱚᱸ ᱞᱤᱧ ᱨᱩᱣᱟᱹᱲᱚᱜᱼᱟ᱾ ᱨᱩᱣᱟᱹᱲ ᱯᱚᱨ ᱧᱤᱫᱟᱹ ᱜᱟᱛᱮ ᱦᱩᱭᱩᱜᱼᱟ᱾ ᱜᱟᱛᱮ ᱨᱮ ᱟᱨᱠᱤ ᱡᱩᱫᱤ ᱞᱮ ᱧᱟᱢ ᱠᱷᱟᱡ, ᱦᱮᱸ᱾ ᱛᱟᱦᱞᱮ ᱱᱮᱠᱥᱴ ᱵᱞᱚᱜ ᱨᱮ ᱩᱫᱩᱜ ᱟᱯᱮ᱾ ᱱᱮᱠᱥᱴ ᱵᱞᱚᱜ ᱫᱚ ᱪᱮᱫ, ᱱᱤᱭᱟᱹ ᱵᱞᱚᱜ ᱨᱮ ᱠᱤ ᱱᱤᱭᱟᱹ ᱵᱞᱚᱜ ᱨᱮ᱾ ᱚᱱᱟ ᱨᱮᱡᱟᱞᱴ ᱫᱚᱯᱮ ᱧᱟᱢᱟ᱾ ᱨᱮᱡᱟᱞᱴ ᱟᱨᱠᱤ ᱰᱨᱚ ᱫᱚ ᱫᱤᱱᱟᱹᱢ ᱧᱤᱫᱟᱹ 12ᱴᱟ 11ᱴᱟ ᱥᱮᱫ ᱦᱩᱭᱩᱜᱼᱟ, ᱞᱟᱭᱤᱵᱷ ᱠᱚ ᱩᱫᱩᱜᱟ ᱤᱭᱩᱴᱩᱵᱽ ᱨᱮ᱾ ᱛᱚ ᱚᱸᱰᱮ ᱜᱮᱞᱤᱧ ᱧᱮᱞᱟ ᱦᱟᱸᱜ ᱪᱮᱫ ᱞᱮᱠᱟ ᱦᱩᱭᱩᱜ ᱠᱟᱱᱟ, ᱞᱚᱴᱟᱨᱤ ᱡᱚᱥᱚᱜ ᱠᱟᱱ ᱜᱮᱭᱟ ᱥᱮ ᱵᱟᱝ᱾ ᱟᱫᱚ ᱢᱟ ᱱᱤᱛᱚᱜ ᱦᱟᱱᱟ ᱟᱲᱮ ᱞᱤᱧ ᱛᱟᱵᱚᱜᱼᱟ, ᱛᱟᱨᱯᱚᱨ ᱴᱤᱠᱤᱴ ᱞᱤᱧ ᱦᱟᱛᱟᱣᱟ, ᱚᱱᱟ ᱱᱟᱢᱵᱟᱨ, ᱥᱯᱮᱥᱟᱞ ᱱᱟᱢᱵᱟᱨ᱾ ᱱᱟᱢᱵᱟᱨ ᱫᱚ ᱵᱟᱹᱞᱤᱧ ᱞᱟᱹᱭᱟ ᱱᱤᱛᱚᱜ ᱫᱚ᱾ ᱦᱮᱸ, ᱦᱚᱲ ᱠᱚ ᱡᱚᱱᱱᱚ᱾ ᱮᱭ᱾ ᱵᱷᱟᱭᱨᱟᱞ ᱦᱩᱭᱩᱜᱼᱟ, ᱵᱟᱝᱠᱷᱟᱡ ᱵᱷᱟᱭᱨᱟᱞ ᱫᱮᱞᱟ᱾ ᱟᱨ ᱯᱮ ᱧᱮᱞ ᱧᱟᱢᱮ ᱠᱟᱱᱟ ᱩᱱᱤ ᱫᱟᱜ ᱛᱟᱞᱟᱛᱮᱭ ᱛᱟᱲᱟᱢ ᱟᱹᱜᱩᱭᱮᱫᱟ᱾ ᱦᱮᱸ, ᱱᱤᱭᱟᱹ ᱠᱚᱯᱟᱞ ᱨᱮᱫᱚ ᱛᱮᱦᱮᱧ ᱵᱟᱭᱤᱠ ᱟᱨ ᱢᱤᱫᱴᱮᱱ ᱢᱳᱵᱟᱭᱤᱞ ᱚᱞ ᱢᱮᱱᱟᱜᱼᱟ᱾ ᱚᱱᱟ ᱠᱟᱨᱚᱱ ᱛᱮ ᱢᱳᱵᱟᱭᱤᱞ ᱧᱩᱨᱦᱟᱹ ᱞᱮᱱ ᱛᱟᱭᱟ ᱫᱟᱜ ᱨᱮ᱾ ᱮᱱᱦᱚᱸ ᱴᱷᱤᱠ ᱜᱮ ᱢᱳᱵᱟᱭᱤᱞ ᱫᱚ ᱪᱟᱞᱟᱜ ᱠᱟᱱ ᱜᱮᱭᱟ᱾ ᱪᱮᱫ ᱮᱱᱰᱨᱚᱭᱮᱰ ᱠᱟᱱ ᱛᱟᱢᱟ ᱭᱟ? ᱟᱭᱯᱷᱳᱱ? ᱟᱭᱯᱷᱳᱱ᱾ ᱛᱚ, ᱱᱤᱭᱟᱹ ᱡᱟᱭᱜᱟ ᱨᱮ ᱴᱤᱠᱤᱴ ᱠᱚ ᱟᱹᱠᱷᱨᱤᱧ ᱮᱫᱟ᱾ ᱟᱹᱞᱤᱧ ᱦᱚᱸᱞᱤᱧ ᱦᱮᱡ ᱠᱟᱱᱟ ᱦᱟᱛᱟᱣ ᱞᱟᱹᱜᱤᱫ᱾ ᱦᱳᱭ, ᱜᱤᱫᱽᱨᱟᱹ ᱠᱚ ᱧᱮᱞ ᱧᱟᱢ ᱫᱟᱯᱮ ᱚᱸᱰᱮ ᱴᱤᱠᱤᱴ ᱜᱮᱫ ᱦᱩᱭᱱᱟ᱾ ᱦᱮᱸ, ᱚᱱᱟ ᱯᱮ ᱧᱮᱞ ᱧᱟᱢ ᱮᱫᱟ ᱱᱟᱢᱵᱟᱨ ᱠᱚ᱾ ᱦᱮᱸ᱾ ᱱᱚᱣᱟ ᱠᱚ ᱢᱮᱱᱟᱜᱼᱟ, ᱱᱚᱣᱟ ᱠᱚ ᱚᱞ ᱦᱩᱭᱱᱟ, ᱤᱧ ᱫᱚ ᱱᱟᱢᱵᱟᱨ ᱢᱮᱱᱟᱜ ᱛᱤᱧ᱾ ᱚᱲᱮᱡ ᱢᱮ᱾ ᱱᱤᱭᱟᱹ ᱛᱤᱧ ᱚᱲᱮᱡᱟ, ᱱᱩᱭ ᱛᱤᱧ ᱤᱧᱟᱹᱜ ᱱᱟᱢᱵᱟᱨ᱾ ᱢᱤᱞᱮ ᱜᱮᱪᱷᱮ᱾ ᱦᱩᱭᱱᱟ᱾ ᱱᱤᱭᱟᱹ ᱢᱤᱞᱮ ᱜᱮᱪᱷᱮ, ᱱᱤᱭᱟᱹ ᱫᱚ ᱪᱟᱞᱟᱜᱼᱟ ᱱᱚᱰᱮ, ᱱᱚᱰᱮ᱾ ᱦᱮᱸ᱾ ᱟᱨ ᱱᱤᱭᱟᱹ ᱫᱚ ᱛᱟᱦᱮᱱᱟ ᱟᱵᱚ ᱴᱷᱮᱡ᱾ ᱱᱤᱭᱟᱹ ᱠᱚ᱾ ᱦᱮᱸ, ᱦᱮᱸ᱾ ᱚᱱᱟ ᱱᱤᱭᱟᱹ ᱚᱝᱥᱚ ᱫᱚ ᱱᱤᱡᱮ ᱴᱷᱮᱡ ᱫᱚᱦᱚᱭ ᱯᱮ᱾ ᱚᱱᱠᱟ ᱚᱞ ᱢᱮᱱᱟᱜᱼᱟ᱾ ᱦᱮᱸ, ᱪᱚ, ᱫᱤᱭᱟᱫᱤ᱾ ᱦᱮᱸ᱾ ᱦᱮᱸ, ᱛᱤᱱᱟᱹᱜ? ᱥᱟᱛᱴᱤ ᱜᱟᱱ ᱦᱩᱭᱱᱟ᱾ ᱦᱮᱸ᱾ ᱥᱟᱛᱴᱤ, ᱵᱟᱹᱠᱤ ᱥᱮᱵᱮᱱ᱾ ᱮ, ᱢᱳᱵᱟᱭᱤᱞ ᱴᱷᱮᱱ᱾ ᱟᱫᱚ ᱜᱤᱫᱽᱨᱟᱹ ᱠᱚ, ᱱᱤᱛᱚᱜ ᱫᱚ ᱞᱚᱴᱟᱨᱤ ᱴᱤᱠᱤᱴ ᱠᱟᱴᱟᱣ ᱵᱟᱲᱟ ᱠᱟᱛᱮ ᱱᱤᱛᱚᱜ ᱞᱮ ᱦᱮᱡ ᱮᱱᱟ ᱚᱲᱟᱜ ᱥᱮᱫ᱾ ᱱᱤᱛᱚᱜ ᱚᱲᱟᱜ, ᱟᱨ ᱱᱩᱠᱩ ᱠᱚ ᱫᱩᱲᱩᱵ ᱵᱟᱲᱟ ᱟᱠᱟᱱᱟ, ᱦᱮᱸ᱾ ᱜᱤᱫᱽᱨᱟᱹ ᱠᱚ᱾ ᱟᱹᱰᱤ ᱧᱮᱞ ᱫᱚᱯᱮ ᱧᱮᱞ ᱴᱷᱤᱠ ᱞᱮ ᱜᱮᱭᱟ ᱯᱟᱥᱮᱡ᱾ ᱦᱮᱸ, ᱟᱞᱮ ᱫᱚ, ᱟᱞᱮ ᱠᱟᱱ ᱜᱮᱭᱟᱞᱮ᱾ ᱟᱞᱮ ᱠᱟᱱ ᱜᱮᱭᱟᱞᱮ᱾ ᱟᱞᱮ ᱫᱚ ᱟᱵᱚ ᱠᱟᱱ ᱜᱮᱭᱟ᱾ ᱟᱨ ᱦᱟᱱᱛᱮ ᱠᱚᱭᱚᱜ ᱯᱮ᱾ ᱟᱨ ᱱᱚᱛᱮ ᱢᱮᱱᱟᱜᱼᱟ ᱦᱳᱭ, ᱱᱚᱛᱮ ᱱᱚᱣᱟ ᱠᱚ ᱴᱤᱠᱤᱴ ᱠᱚ ᱦᱮᱸᱫᱟᱭᱟ᱾ ᱱᱚᱜᱼᱚᱭ ᱱᱚᱛᱮ ᱯᱮ ᱧᱮᱞ ᱧᱟᱢᱮᱫ ᱠᱟᱱᱟ, ᱟᱹᱰᱤ ᱢᱚᱡᱽ ᱠᱚᱨᱮᱭᱟ, ᱱᱚᱝᱠᱟ ᱡᱷᱟᱯᱥᱟ ᱧᱮᱞᱚᱜ ᱠᱟᱱᱟ ᱪᱤᱠᱟᱹᱛᱮ᱾ ᱟᱹᱰᱤ ᱦᱟᱦᱟᱲᱟ᱾ ᱥᱩᱨ ᱧᱚᱜ ᱠᱟᱛᱮ᱾ ᱮᱭ ᱛᱚ, ᱱᱚᱸᱰᱮ ᱯᱮ ᱧᱮᱞ ᱧᱟᱢ ᱮᱫᱟ, ᱥᱟᱛᱴᱤ ᱴᱤᱠᱤᱴ ᱢᱮᱱᱟᱜᱼᱟ᱾ ᱚᱱᱟ ᱵᱷᱤᱛᱨᱤ ᱨᱮ ᱱᱤᱭᱟᱹ ᱫᱚ ᱟᱹᱰᱤ ᱞᱟᱠᱤ ᱴᱤᱠᱤᱴ ᱠᱟᱱᱟ᱾ ᱱᱤᱭᱟᱹ ᱨᱮᱫᱚ ᱪᱮᱫ ᱮᱢ ᱦᱟᱛᱟᱣᱟ ᱭᱟ? ᱦᱮᱸ᱾ ᱞᱟᱠᱤ 7᱾ ᱠᱷᱟᱡ ᱫᱚ ᱭᱟ᱾ 7᱾ ᱮᱠᱵᱟᱨᱮ 7 ᱱᱚᱢᱵᱚᱨ᱾ ᱞᱟᱠᱤ 7, ᱞᱟᱥᱴ ᱨᱮ 7᱾ ᱠᱮᱢᱱᱮ? ᱞᱟᱠᱤ 7᱾ ᱫᱩᱭᱴᱟ ᱥᱮ ᱱᱟᱭ? ᱞᱟᱠᱤ 7᱾ ᱛᱚ ᱱᱤᱭᱟᱹ ᱴᱤᱠᱤᱴ ᱨᱮᱫᱚ ᱪᱮᱫ ᱯᱩᱨᱚᱥᱠᱟᱨ ᱮᱢ ᱦᱟᱛᱟᱣᱟ, ᱞᱟᱹᱭ ᱢᱮ ᱠᱷᱟᱹᱞᱤ? ᱤᱧ ᱫᱚ ᱵᱟᱭᱤᱠ᱾ ᱵᱟᱭᱤᱠ ᱮᱢ ᱦᱟᱛᱟᱣᱟ? ᱵᱟᱭᱤᱠ ᱫᱚ ᱟᱨᱠᱤ ᱠᱚᱱᱯᱷᱟᱨᱢ᱾ ᱦᱮᱸ᱾ ᱚᱱᱟ ᱫᱚ ᱦᱤᱡᱩᱜ ᱜᱮᱭᱟ᱾ ᱚᱱᱟ ᱫᱚ ᱵᱟᱲᱟᱭ ᱜᱮᱭᱟᱞᱮ᱾ ᱚᱱᱟ ᱫᱚ ᱦᱤᱡᱩᱜ ᱜᱮᱭᱟ, ᱦᱮᱡ ᱜᱮ ᱞᱟᱜᱟᱜᱼᱟ᱾ ᱪᱮᱫᱟᱜ ᱡᱮ ᱚᱱᱠᱟ ᱜᱮ ᱴᱷᱤᱠ ᱟᱠᱟᱱᱟ᱾ ᱱᱚᱸᱰᱮ ᱜᱮ ᱦᱤᱡᱩᱜ ᱠᱟᱱᱟ᱾ ᱦᱮᱸ᱾ ᱛᱚ ᱱᱤᱛᱚᱜ ᱫᱚ 9ᱴᱟ ᱵᱟᱡᱟᱣ ᱮᱱᱟ ᱟᱨ ᱱᱚᱸᱰᱮ ᱴᱤᱠᱤᱴ ᱧᱤᱫᱟᱹ 11ᱴᱟ, 11:30ᱴᱟ, 12ᱴᱟ ᱥᱮᱫ ᱰᱨᱚ ᱮᱦᱚᱵᱚᱜᱼᱟ᱾ ᱩᱱ ᱥᱚᱢᱚᱭ ᱵᱚᱱ ᱧᱮᱞ ᱧᱟᱢᱟ ᱟᱨᱠᱤ ᱪᱮᱫ ᱞᱮᱠᱟ ᱦᱩᱭᱩᱜ ᱠᱟᱱᱟ, ᱪᱮᱫ ᱞᱮ ᱧᱟᱢ ᱮᱫᱟ᱾ ᱟᱫᱚ ᱢᱟ ᱟᱨ 2.5 ᱜᱷᱚᱱᱴᱟ, 3 ᱜᱷᱚᱱᱴᱟ ᱯᱚᱨᱮ ᱜᱮ ᱛᱟᱺᱜᱤ ᱦᱟᱛᱟᱲ ᱯᱮ᱾ ᱛᱟᱺᱜᱤ ᱦᱟᱛᱟᱲ ᱯᱮ᱾ ᱨᱩᱣᱟᱹᱲᱚᱜ ᱠᱟᱱᱟᱞᱮ᱾ ᱦᱮᱸ, ᱨᱩᱣᱟᱹᱲᱚᱜ ᱠᱟᱱᱟᱞᱮ ᱵᱤᱨᱚᱛᱤ ᱯᱚᱨ᱾ ᱵᱟᱭᱤᱠ ᱛᱮ᱾ ᱛᱚ ᱯᱷᱟᱭᱱᱟᱞᱤ ᱜᱤᱫᱽᱨᱟᱹ ᱠᱚ ᱚᱱᱟ ᱥᱚᱢᱚᱭ ᱦᱮᱡ ᱥᱮᱴᱮᱨ ᱮᱱᱟ᱾ ᱦᱳᱭ᱾ ᱦᱳᱭ, ᱯᱮ ᱧᱮᱞ ᱧᱟᱢ ᱮᱫᱟ᱾ ᱟᱭᱢᱟ ᱯᱟᱭᱥᱟ, 7 ᱞᱚᱠᱠᱷᱚ᱾ ᱯᱷᱟᱥᱴ ᱯᱨᱟᱭᱤᱡᱽ ᱛᱟᱦᱮᱸ ᱠᱟᱱᱟ 4 ᱵᱷᱚᱨᱤ ᱥᱳᱱᱟ ᱨᱮᱭᱟᱜ ᱚᱞᱚᱝᱠᱟᱨ ᱚᱛᱷᱚᱵᱟ ᱯᱟᱭᱥᱟ ᱛᱮ 6 ᱞᱟᱠᱷ ᱱᱚᱜᱚᱫ ᱠᱮᱥ᱾ ᱠᱮᱥ ᱮᱱᱰ ᱟᱨ ᱠᱮᱥ᱾ 57 ᱱᱚᱢᱵᱚᱨ ᱯᱩᱨᱚᱥᱠᱟᱨ ᱛᱟᱦᱮᱸ ᱠᱟᱱᱟ ᱭᱟᱢᱟᱦᱟ FZS version 2, ᱚᱱᱟ ᱵᱟᱭᱥᱟᱭᱠᱮᱞ᱾ ᱵᱟᱭᱥᱟᱭᱠᱮᱞ᱾ Motor cycle. ᱛᱚ ᱟᱞᱮ ᱫᱚ ᱟᱹᱰᱤ ᱜᱷᱟᱹᱲᱤᱡ ᱞᱮ ᱛᱟᱺᱜᱤ ᱠᱮᱫᱟ ᱟᱨ ᱯᱷᱟᱭᱱᱟᱞᱤ 1.5 ᱜᱷᱚᱱᱴᱟ ᱞᱮᱠᱟ᱾ 1.5 ᱜᱷᱚᱱᱴᱟ ᱞᱮ ᱠᱚᱭᱚᱜ ᱪᱟᱦᱟᱵ ᱠᱟᱛᱮ ᱞᱮ ᱠᱚᱭᱚᱜ ᱠᱟᱜ ᱛᱟᱦᱮᱸᱱᱟ ᱢᱳᱵᱟᱭᱤᱞ ᱥᱮᱫ, ᱞᱟᱭᱤᱵᱷ ᱞᱮ ᱧᱮᱞᱮᱫ ᱠᱟᱱ ᱛᱟᱦᱮᱸᱱᱟ᱾ ᱟᱨ ᱯᱷᱟᱭᱱᱟᱞᱤ ᱟᱞᱮᱭᱟᱜ ᱪᱟᱸᱫᱤ ᱨᱮ ᱵᱚᱢ ᱴᱷᱩᱭᱮᱱᱟ᱾ ᱧᱟᱢ ᱠᱮᱫᱟ ᱵᱚᱱ᱾ ᱞᱟᱹᱭ ᱢᱮ, ᱵᱟᱹᱧ ᱞᱟᱹᱭ ᱫᱟᱲᱮᱭᱟᱜ ᱠᱟᱱᱟ, ᱞᱟᱹᱭ ᱜᱮ ᱤᱧ ᱮᱠᱥᱟᱭᱴᱮᱰ ᱢᱤᱱᱟᱹᱧᱟ᱾ ᱢᱟ ᱵᱚᱭᱦᱟ, ᱟᱢ ᱜᱮ ᱞᱟᱹᱭ ᱢᱮ᱾ ᱱᱩᱭ ᱫᱚ ᱟᱹᱰᱤ ᱠᱩᱥᱤ ᱛᱮ ᱞᱟᱸᱫᱟ ᱠᱟᱱᱟ᱾ ᱠᱩᱥᱤ ᱛᱮ ᱨᱚᱲ ᱨᱮᱱᱟᱜ ᱠᱳᱱᱳ ᱢᱚᱪᱟ ᱠᱷᱚᱡ ᱵᱷᱟᱥᱟ ᱜᱮ ᱵᱟᱝ ᱛᱩᱫᱩᱜ ᱠᱟᱱᱟ᱾ ᱟᱢᱟᱜ ᱟᱢᱟᱜ ᱚᱱᱩᱵᱷᱩᱛᱤ ᱪᱮᱫ ᱠᱚᱢ ᱟᱹᱭᱠᱟᱹᱣ ᱮᱫᱟ? ᱤᱧᱟᱹᱜ ᱯᱩᱨᱟᱹ ᱵᱷᱤᱛᱨᱤ ᱨᱮ ᱚᱱᱩᱵᱷᱩᱛᱤ ᱴᱩᱠᱩ ᱠᱟᱱᱟ᱾ ᱢᱟ ᱥᱮ ᱫᱟᱫᱟ, ᱟᱢ ᱞᱟᱹᱭ ᱢᱮ᱾ ᱪᱮᱫ ᱤᱧ ᱢᱮᱱᱟ, ᱩᱱᱟᱹᱜ ᱠᱩᱥᱤ ᱫᱚ ᱛᱤᱥ ᱦᱚᱸ ᱵᱟᱹᱧ ᱟᱹᱭᱠᱟᱹᱣ ᱮᱫᱟ᱾ ᱟᱨᱠᱤ ᱩᱱᱟᱹᱜ ᱠᱩᱥᱤ ᱫᱚ ᱵᱟᱹᱧ ᱩᱫᱩᱜ ᱫᱟᱲᱮᱭᱟᱜ ᱠᱟᱱᱟ᱾ ᱵᱷᱤᱛᱨᱤ ᱵᱷᱤᱛᱨᱤ ᱛᱤᱧ ᱠᱩᱥᱤᱜ ᱠᱟᱱᱟ᱾ ᱮᱱᱦᱚᱸ ᱱᱟᱥᱮ ᱱᱟᱥᱮ ᱫᱚᱧ ᱩᱫᱩᱜ ᱮᱫᱟ ᱞᱟᱸᱫᱟ ᱞᱟᱸᱫᱟ ᱛᱮ᱾ ᱟᱞᱮ ᱞᱮ ᱢᱮᱱᱟᱜ ᱞᱮᱭᱟ ᱞᱤᱪᱩ ᱵᱟᱜᱟᱱ ᱨᱮ, ᱜᱩᱲᱫᱟᱹᱣ ᱵᱟᱲᱟᱣ ᱠᱟᱱᱟᱞᱮ᱾ ᱨᱟᱹᱥᱠᱟᱹ ᱛᱮ ᱟᱹᱰᱤ ᱵᱟᱝ, ᱥᱤᱨᱤᱭᱟᱥ᱾ ᱛᱚ, ᱯᱷᱟᱭᱱᱟᱞᱤ, ᱟᱞᱮᱭᱟᱜ ᱯᱨᱟᱭᱤᱡᱽ ᱫᱚ ᱦᱩᱭᱩᱜ ᱠᱟᱱᱟ ᱡᱮ, ᱵᱷᱟᱭ, ᱟᱢ ᱜᱮ ᱞᱟᱹᱭ ᱢᱮ, ᱞᱟᱡᱟᱣ ᱯᱟᱲᱟ ᱪᱮᱫ ᱤᱧ ᱢᱮᱱᱟ ᱤᱧ ᱫᱚ᱾ ᱯᱷᱟᱭᱱᱟᱞᱤ, ᱛᱮᱦᱮᱧ ᱟᱹᱰᱤ ᱫᱤᱱ ᱯᱚᱨ ᱟᱵᱚᱣᱟᱜ ᱠᱚᱯᱟᱞ ᱨᱮ, ᱪᱟᱹᱱᱰᱤ ᱨᱮ, ᱵᱟᱝ ᱛᱩᱫᱩᱜ ᱠᱟᱱ ᱛᱤᱧᱟ᱾ ᱪᱮᱫ ᱤᱧ ᱢᱮᱱᱟ, ᱪᱮᱫ ᱤᱧ ᱞᱟᱹᱭ ᱟᱯᱮᱭᱟ? ᱥᱩᱠ ᱨᱮᱭᱟᱜ ᱠᱟᱛᱷᱟ ᱦᱚᱸ ᱠᱟᱱ ᱜᱮᱭᱟ, ᱟᱵᱟᱨ ᱟᱯᱮ ᱞᱟᱹᱜᱤᱫ, ᱟᱞᱮ ᱞᱟᱹᱜᱤᱫ ᱫᱚ ᱵᱟᱝ᱾ ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱢᱟ ᱥᱮ, ᱟᱢᱜᱮ ᱯᱷᱤᱱᱤᱥᱤᱝ ᱮᱢ ᱠᱟᱜ ᱢᱮ᱾ ᱟᱞᱮᱭᱟᱜ ᱪᱮᱱᱮᱞ ᱥᱟᱵᱥᱠᱨᱟᱭᱤᱵ᱾ ᱱᱚᱣᱟ ᱠᱚᱫᱚ ᱵᱟᱫ ᱠᱟᱜ ᱛᱟᱵᱚᱱᱟ, ᱟᱹᱣᱲᱤᱭᱟᱜ ᱠᱟᱱᱟ᱾ ᱧᱟᱯᱟᱢ ᱦᱩᱭᱩᱜᱼᱟ ᱱᱮᱠᱥᱴ ᱵᱞᱚᱜ᱾ ᱱᱚᱣᱟ ᱴᱤᱠᱤᱴ ᱠᱚ ᱱᱟᱢᱵᱟᱨ ᱧᱮᱞ ᱯᱮ᱾ ᱦᱮᱸ, ᱦᱮᱸ, ᱱᱟᱢᱵᱟᱨ᱾ ᱚᱱᱟ ᱴᱤᱠᱤᱴ ᱠᱤᱨᱤᱧ ᱯᱚᱭᱥᱟ ᱛᱮ ᱯᱟᱹᱣᱨᱟᱹ ᱠᱤᱨᱤᱧ ᱠᱟᱛᱮ ᱧᱩᱭ ᱯᱮ᱾ ᱚᱱᱟ ᱡᱟᱜᱮ ᱯᱮ ᱜᱩᱲᱫᱟᱹᱣ ᱵᱟᱲᱟᱜᱼᱟ, ᱨᱟᱹᱥᱠᱟᱹ ᱯᱮ ᱟᱹᱭᱠᱟᱹᱣᱟ᱾ ᱢᱟ ᱛᱚᱵᱮ ᱡᱚᱛᱚ ᱦᱚᱲ ᱥᱮᱛᱟᱜ ᱡᱚᱦᱟᱨ, ᱳᱭ ᱧᱤᱫᱟᱹ ᱡᱚᱦᱟᱨ᱾ ᱚ ᱢᱟᱢᱟ ᱠᱷᱩᱥᱤ᱾ ᱢᱟ ᱛᱚᱵᱮ ᱚᱸᱰᱮ ᱪᱩᱴᱠᱤ ᱠᱚᱛᱮ ᱞᱮ ᱧᱮᱞᱮᱫ ᱠᱟᱱ ᱛᱟᱦᱮᱸᱱᱟ᱾